ᱚᱠᱚᱭ ᱠᱟᱱᱟᱢ ᱟᱢ ᱫᱚ? ᱦᱮᱸ? ᱚᱠᱚᱭ ᱠᱟᱱᱟᱢ? ᱚᱠᱚᱭ ᱠᱟᱱᱟᱢ? ᱦᱳᱭ᱾ ᱪᱮᱫ ᱦᱚᱸ ᱵᱟᱹᱧ ᱠᱟᱱᱟ᱾ ᱱᱚᱰᱮ ᱪᱮᱫ ᱪᱤᱠᱟᱹᱢ ᱦᱮᱡ ᱟᱠᱟᱱᱟ? ᱤᱧ ᱫᱚ ᱱᱩᱭᱤᱧ ᱠᱩᱥᱤᱭᱟᱭ ᱠᱟᱱᱟ᱾ ᱱᱩᱭᱮᱢ ᱠᱩᱥᱤᱭᱟᱭ ᱠᱟᱱᱟ? ᱦᱳᱭ᱾ ᱱᱩᱭ ᱫᱚ ᱤᱧ ᱵᱟᱹᱦᱩ ᱫᱚ ᱵᱟᱢ ᱧᱮᱞ ᱧᱟᱢ? ᱵᱟᱹᱦᱩ ᱠᱟᱱᱟᱭ? ᱱᱩᱭ ᱢᱟ ᱰᱟᱺᱜᱩᱣᱟᱹ ᱠᱩᱲᱤ ᱠᱟᱱᱟᱭ, ᱫᱚᱛᱚ ᱰᱨᱮᱥ ᱮ ᱦᱚᱨᱚᱜ ᱠᱟᱜᱼᱟ᱾ ᱰᱟᱺᱜᱩᱣᱟᱹ ᱠᱩᱲᱤ ᱮᱱᱟ ᱢᱮᱱᱛᱮ ᱱᱮᱛᱟᱨ ᱫᱚ ᱫᱚᱛᱚ ᱫᱚ ᱵᱟᱠᱚ ᱦᱚᱨᱚᱜ ᱜᱮᱭᱟ, ᱱᱮᱛᱟᱨ ᱫᱚ ᱰᱟᱺᱜᱩᱣᱟᱹ ᱠᱩᱲᱤ ᱫᱚ᱾ ᱥᱟᱹᱨᱤ ᱜᱮ ᱟᱢ ᱵᱟᱹᱦᱩ ᱠᱟᱱᱟᱭ? ᱵᱟᱝ ᱯᱟᱹᱛᱭᱟᱹᱜ ᱠᱟᱱᱟ, ᱚᱱᱠᱟ ᱧᱮᱞᱤᱧ ᱠᱟᱱᱟᱢ ᱦᱩᱰᱤᱧ ᱦᱩᱰᱤᱧ᱾ ᱦᱳᱭ᱾ ᱱᱩᱭ ᱫᱚ ᱤᱧ ᱵᱟᱹᱦᱩ ᱠᱟᱱᱟᱭ᱾ ᱵᱩᱡᱷᱟᱹᱣ ᱥᱮ ᱵᱚᱭᱦᱟ, ᱦᱩᱰᱤᱧ ᱢᱟᱨᱟᱝ ᱫᱟᱫᱟ, ᱵᱟᱝᱟ, ᱧᱮᱞ ᱛᱮᱢᱟ ᱦᱩᱰᱤᱧᱮᱢ ᱧᱮᱞᱚᱜ ᱠᱟᱱᱟ, ᱟᱨ ᱵᱟᱯᱞᱟ ᱟᱠᱟᱱ ᱠᱷᱟᱱ ᱢᱟᱧ ᱫᱟᱫᱟᱢ ᱠᱟᱱᱟ᱾ ᱟᱫᱚ ᱧᱮᱞ ᱦᱩᱰᱤᱧ ᱢᱟᱨᱟᱝ ᱫᱟᱫᱟ, ᱟᱫᱚ ᱵᱟᱹᱧ ᱴᱷᱤᱠᱟᱹ ᱞᱮᱫᱮᱭᱟ, ᱟᱢ ᱵᱟᱹᱦᱩ ᱜᱮ ᱯᱟᱹᱪᱷᱞᱟᱹ ᱠᱷᱚᱱᱤᱧ ᱦᱟᱹᱲᱩᱵ ᱠᱮᱫᱮᱭᱟ᱾ ᱟᱫᱚ ᱱᱤᱛ ᱮᱱᱟᱧ ᱴᱷᱤᱠᱟᱹᱭᱮᱜᱼᱟ, ᱱᱚᱜᱼᱚᱭ ᱥᱟᱝᱠᱷᱟ ᱠᱚ ᱟᱨᱦᱚᱸ ᱢᱚᱞᱚᱝ ᱨᱮ ᱥᱤᱸᱫᱩᱨ ᱟᱠᱟᱱᱟᱭ, ᱟᱫᱚ ᱪᱮᱫ ᱞᱟᱝ ᱪᱤᱠᱟᱹᱭᱟ? ᱪᱮᱫ ᱞᱟᱝ ᱪᱤᱠᱟᱹᱭᱟ, ᱦᱮᱸ? ᱦᱩᱭ ᱢᱟ ᱦᱩᱭ ᱠᱚᱨᱟ ᱛᱟᱠᱚ᱾ ᱦᱮᱡ ᱠᱟᱛᱮᱢ ᱦᱟᱹᱲᱩᱵ ᱠᱚᱣᱟ ᱦᱟᱹᱱᱤ ᱱᱟᱹᱭ ᱵᱟᱹᱦᱩ ᱠᱩᱲᱤ, ᱟᱹᱰᱤ ᱪᱚᱨᱚᱠᱮᱢ ᱵᱩᱡᱷᱟᱹᱣᱟ᱾ ᱵᱟᱝᱟ, ᱤᱧ ᱫᱚ ᱰᱟᱺᱜᱩᱣᱟᱹ ᱠᱩᱲᱤ ᱵᱷᱟᱹᱵᱤ ᱠᱟᱛᱮ ᱰᱟᱭᱨᱮᱠᱴ ᱠᱟᱛᱷᱟᱧ ᱵᱟᱰᱟᱭᱟ ᱥᱮ᱾ ᱪᱚᱞᱚ ᱵᱟᱹᱦᱩ, ᱪᱮᱫ ᱮᱢ ᱪᱤᱠᱟᱹᱭᱮᱫᱼᱟ? ᱮᱱᱟ ᱥᱤᱵᱟᱱᱤ ᱦᱮᱡ ᱮᱱᱟ ᱵᱟ? ᱦᱳᱭ᱾ ᱮᱱᱟ ᱱᱟᱹᱠᱤᱡᱚᱜ ᱠᱟᱹᱱᱟᱹᱧ, ᱦᱟᱯᱮ, ᱦᱟᱯᱮ᱾ ᱫᱩᱲᱩᱵ ᱦᱟᱯᱮ, ᱱᱚᱣᱟ ᱨᱮ ᱟᱢ ᱫᱩᱲᱩᱵ ᱢᱮ, ᱤᱧ ᱟᱨ ᱢᱤᱫᱴᱮᱡ ᱪᱤᱭᱟᱹᱨ ᱟᱹᱜᱩ ᱢᱮ᱾ ᱮᱱᱟ, ᱟᱫᱚ ᱚᱠᱟ ᱥᱮᱱᱮᱢ ᱦᱮᱡ ᱮᱱᱟ? ᱵᱟᱹᱦᱩ, ᱟᱢ ᱴᱷᱮᱱ ᱜᱤᱧ ᱦᱮᱡ ᱞᱮᱱ ᱛᱟᱦᱮᱸ ᱡᱚ᱾ ᱤᱧ ᱴᱷᱮᱱ? ᱦᱳᱭ, ᱠᱟᱹᱢᱤ ᱠᱚᱫᱚᱢ ᱪᱟᱵᱟ ᱠᱮᱜᱼᱟ? ᱮᱱᱟ, ᱠᱟᱹᱢᱤ ᱠᱚᱫᱚ ᱪᱮᱫ ᱮᱢ ᱞᱟᱹᱭᱟ, ᱟᱫᱷᱟ ᱫᱚᱧ ᱪᱟᱵᱟ ᱠᱟᱜᱼᱟ ᱟᱨ ᱟᱫᱷᱟ ᱢᱮᱱᱟᱜᱼᱟ, ᱟᱨ ᱱᱟᱹᱠᱤᱡ ᱵᱟᱲᱟ ᱠᱟᱛᱮᱧ ᱠᱟᱹᱢᱤᱭᱟ᱾ ᱦᱮᱸ ᱱᱟ, ᱥᱤᱵᱟᱱᱤ, ᱟᱢ ᱫᱚᱢ ᱪᱟᱵᱟ ᱠᱮᱜᱼᱟ? ᱵᱟᱝᱟ, ᱤᱧ ᱦᱚᱸ ᱪᱟᱵᱟ ᱫᱚ ᱟᱫᱷᱟ ᱟᱫᱷᱟᱧ ᱪᱟᱵᱟ ᱵᱟᱲᱟ ᱟᱠᱟᱫ ᱛᱤᱧ ᱦᱮᱡ ᱟᱠᱟᱱᱟ ᱟᱢ ᱴᱷᱮᱱ ᱜᱮ᱾ ᱤᱧ ᱴᱷᱮᱱ? ᱤᱧ ᱴᱷᱮᱱ ᱫᱚ ᱪᱮᱫ ᱫᱚᱨᱠᱟᱨ? ᱪᱮᱫ ᱠᱚᱢ ᱤᱫᱤᱭᱟ ᱥᱮ? ᱪᱮᱫ ᱦᱚᱸ ᱤᱫᱤ ᱫᱚ ᱚᱱᱠᱟ ᱫᱚ ᱵᱟᱹᱱᱩᱜᱼᱟ᱾ ᱪᱮᱫ ᱮᱢ ᱢᱮᱱᱟ ᱵᱟᱹᱦᱩ? ᱦᱮᱸ᱾ ᱟᱢᱜᱤᱧ ᱠᱩᱞᱤ ᱢᱮᱭᱟ ᱢᱮᱱᱛᱮ ᱱᱚ᱾ ᱪᱮᱫ ᱠᱟᱛᱷᱟ? ᱟᱨ ᱮᱱᱟ ᱤᱧ ᱢᱤᱫᱴᱟᱝ ᱠᱚᱲᱟᱧ ᱠᱩᱥᱤᱭᱟᱭᱟ, ᱛᱚ ᱤᱧ ᱢᱟᱱᱮ ᱠᱚᱲᱟ ᱪᱮᱫ ᱞᱮᱠᱟ ᱠᱚ ᱯᱚᱴᱟᱣ ᱠᱚᱣᱟ ᱤᱧ ᱵᱟᱹᱧ ᱵᱟᱰᱟᱭᱟ, ᱞᱟᱹᱭᱟᱹᱧ ᱢᱮ᱾ ᱚ, ᱠᱩᱥᱤ ᱫᱚᱢ ᱠᱩᱥᱤ ᱠᱟᱫᱮ, ᱪᱤᱠᱟᱹᱛᱮᱢ ᱯᱚᱴᱟᱣᱮᱭᱟ ᱵᱟᱢ ᱵᱷᱟᱹᱵᱤᱭᱮᱜᱼᱟ? ᱦᱳᱭ᱾ ᱮᱱᱟ ᱠᱚᱲᱟ ᱚᱠᱟ ᱞᱮᱠᱟ ᱠᱚ ᱯᱚᱴᱟᱣ ᱠᱚᱣᱟ ᱚᱱᱟ ᱵᱟᱢ ᱵᱟᱰᱟᱭᱟ ᱟᱢ ᱫᱚ? ᱵᱟᱝᱟ᱾ ᱟᱢ ᱫᱟᱫᱟ ᱚᱠᱟ ᱞᱮᱠᱟᱧ ᱯᱚᱴᱟᱣ ᱠᱟᱫᱮᱭᱟ ᱵᱟᱰᱟᱭᱟᱢ? ᱪᱮᱫ ᱞᱮᱠᱟ? ᱢᱟᱲᱟᱝ ᱫᱚ ᱵᱟᱲᱟᱭ ᱠᱮᱜᱼᱟᱢ, ᱦᱮᱸ᱾ ᱟᱡ ᱢᱟᱲᱟᱝ ᱛᱮ ᱡᱷᱟᱞᱠᱟᱣ ᱵᱟᱲᱟᱜ ᱢᱮ᱾ ᱦᱮᱸ᱾ ᱤᱱᱟᱹ ᱯᱚᱨᱮ ᱪᱟᱹᱨᱤ ᱛᱮᱢ ᱠᱚᱭᱚᱜᱮᱫ ᱢᱮᱭᱟ ᱥᱮ ᱵᱟᱝ? ᱟᱨ ᱡᱩᱫᱤ ᱠᱚᱭᱚᱜ ᱠᱮᱫ ᱢᱮᱭᱟᱭ, ᱦᱮᱸ᱾ ᱢᱩᱞᱩᱡ ᱢᱮᱥᱟ ᱞᱟᱸᱫᱟᱭ ᱢᱮ, ᱤᱱᱟᱹ ᱠᱷᱟᱱ ᱜᱮ ᱠᱟᱹᱢᱤ ᱢᱟ ᱪᱟᱵᱟᱭᱮᱱ᱾ ᱤᱱᱟᱹᱜᱮ, ᱟᱨ ᱪᱮᱫ ᱦᱚᱸ ᱵᱟᱝᱟ ᱛᱚ? ᱟᱫᱚ ᱪᱮᱫ ᱦᱚᱸ ᱵᱟᱝ ᱪᱤᱠᱟᱹ ᱦᱩᱭᱟᱢᱟ, ᱟᱡ ᱛᱮᱜᱮ ᱯᱚᱴᱟᱜᱼᱟᱭ᱾ ᱚᱱᱮ ᱵᱟᱦᱟ ᱨᱮ ᱵᱷᱟᱶᱟᱨ ᱡᱟᱦᱟᱸ ᱞᱮᱠᱟ ᱵᱟᱠᱚ ᱜᱩᱭᱩᱨ ᱜᱩᱭᱩᱨ ᱵᱟᱠᱚ ᱟᱹᱪᱩᱨᱚᱜᱼᱟ, ᱚᱱᱠᱟ ᱜᱮ ᱟᱢ ᱯᱟᱹᱪᱷᱞᱟᱹ ᱨᱮᱜᱮ ᱟᱹᱪᱩᱨᱚᱜᱼᱟᱭ᱾ ᱟᱢ ᱫᱟᱫᱟ ᱫᱚ ᱚᱱᱠᱟ ᱛᱮᱜᱮᱧ ᱯᱚᱴᱟᱣ ᱠᱟᱫᱮᱭᱟ᱾ ᱱᱤᱛᱚᱜ ᱫᱚᱧ ᱵᱟᱰᱟᱭ ᱠᱮᱜᱼᱟ, ᱤᱧ ᱦᱚᱧ ᱪᱟᱞᱟᱜ ᱛᱮ ᱛᱚᱵᱮ ᱩᱱᱤ ᱠᱚᱲᱟ ᱚᱱᱠᱟ ᱜᱤᱧ ᱯᱚᱴᱟᱣᱮᱭᱟ᱾ ᱚᱱᱠᱟ ᱜᱮ ᱯᱚᱴᱟᱣᱮᱭᱟ᱾ ᱞᱟᱸᱫᱟ ᱦᱮᱸ᱾ ᱦᱳᱭ᱾ ᱚᱱᱠᱟ ᱜᱮᱠᱚ ᱯᱚᱴᱟᱜᱼᱟ ᱠᱚᱲᱟ ᱫᱚ᱾ ᱚ ᱦᱚᱸ᱾ ᱱᱚᱣᱟ ᱠᱟᱛᱷᱟ ᱠᱩᱠᱞᱤ ᱜᱮᱢ ᱦᱮᱡ ᱞᱮᱱᱟ᱾ ᱦᱳᱭ᱾ ᱞᱟᱹᱭᱟᱜ ᱢᱮ, ᱱᱤᱛᱚᱜ ᱫᱚ ᱯᱩᱨᱟᱹ ᱟᱞᱜᱟᱜ ᱛᱟᱢᱟ ᱠᱟᱹᱢᱤ ᱢᱟᱱᱮ᱾ ᱴᱷᱤᱠ ᱜᱮᱭᱟ ᱛᱚᱵᱮ ᱵᱟᱹᱦᱩ, ᱵᱤᱰᱟᱹᱣ ᱞᱮᱜᱤᱧ ᱟᱨ ᱵᱟᱝᱠᱷᱟᱱ ᱦᱮᱡ ᱠᱟᱛᱮ ᱤᱧ ᱞᱟᱹᱭ ᱨᱩᱣᱟᱹᱲᱟᱢᱟ᱾ ᱮᱱᱟ ᱵᱤᱰᱟᱹᱣ ᱫᱚ ᱪᱮᱫ ᱜᱟᱱᱚᱜᱼᱟ, ᱯᱩᱨᱟᱹ ᱜᱮᱨᱮᱱᱴᱤᱧ ᱮᱢᱟᱢ ᱠᱟᱱᱟ ᱥᱮ᱾ ᱦᱚᱸ ᱛᱚᱵᱮ ᱢᱟᱧ ᱪᱟᱞᱟᱜ ᱠᱟᱱᱟ, ᱤᱱᱟᱹ ᱠᱩᱞᱤ ᱜᱤᱧ ᱦᱮᱡ ᱞᱮᱱᱟ᱾ ᱭᱟ, ᱟᱹᱰᱤ ᱴᱮᱱᱥᱚᱱᱤᱧ ᱵᱩᱡᱷᱟᱹᱣ ᱪᱟᱵᱟ ᱠᱮᱜᱼᱟ ᱢᱟᱥᱮ᱾ ᱱᱩᱭ ᱰᱩᱝᱨᱩ ᱟᱨ ᱵᱟᱝᱨᱩ ᱛᱤᱱ ᱨᱮᱠᱤᱱ ᱦᱤᱡᱩᱜᱼᱟ? ᱠᱷᱟᱹᱞᱤᱧ ᱢᱩᱥᱠᱤᱞ ᱪᱟᱵᱟᱭᱮᱱᱟ᱾ ᱭᱟᱧ ᱦᱚᱦᱚ ᱠᱟᱜ ᱠᱤᱱᱟ ᱮᱱᱟᱝ ᱨᱮ, ᱱᱤᱛᱚᱜ ᱫᱷᱟᱹᱵᱤᱡ ᱵᱟᱹᱠᱤᱱ ᱥᱮᱴᱮᱨ ᱟᱠᱟᱱᱟ᱾ ᱠᱷᱟᱹᱞᱤ ᱟᱠᱯᱟᱠᱟᱣ ᱪᱟᱵᱟᱭᱮᱱᱟᱹᱧ, ᱠᱚᱲᱟᱢ ᱠᱚᱢᱟ ᱡᱚᱞᱟᱜ ᱠᱟᱱ ᱛᱤᱧᱟ᱾ ᱢᱤᱫᱴᱟᱝ ᱠᱟᱛᱷᱟᱧ ᱠᱩᱞᱤ ᱠᱤᱱ ᱞᱟᱹᱜᱤᱫᱼᱟ, ᱥᱩᱠ ᱜᱮ ᱵᱟᱹᱧ ᱵᱩᱡᱷᱟᱹᱣᱮᱫᱼᱟ᱾ ᱭᱟ, ᱚᱠᱟᱭᱮᱱᱟ ᱵᱤᱱ ᱴᱩᱝᱨᱩ ᱵᱟᱝᱨᱩ, ᱦᱤᱡᱩᱜ ᱵᱤᱱ ᱭᱟ ᱞᱚᱜᱚᱱ᱾ ᱭᱟ, ᱴᱩᱝᱨᱩ ᱟᱨ ᱵᱟᱝᱨᱩ ᱵᱤᱱ ᱥᱮᱴᱮᱨ ᱮᱱᱟ ᱵᱟ? ᱥᱮᱴᱮᱨ ᱮᱱᱟ᱾ ᱟᱪᱪᱷᱟ, ᱟᱪᱪᱷᱟ᱾ ᱟᱪᱪᱷᱟ ᱫᱟᱫᱟ᱾ ᱦᱮᱸ᱾ ᱢᱟᱥᱮ ᱞᱟᱹᱭ ᱢᱮ, ᱪᱮᱫ ᱠᱷᱟᱹᱛᱤᱨᱮᱢ ᱦᱚᱦᱚ ᱟᱹᱫᱤᱧ ᱛᱟᱦᱮᱸᱫ? ᱪᱮᱫ ᱠᱷᱟᱹᱛᱤᱨ? ᱦᱳᱭ᱾ ᱠᱟᱛᱷᱟ ᱫᱚ ᱟᱹᱰᱤ ᱜᱟᱱ ᱢᱮᱱᱟᱜᱼᱟ, ᱪᱮᱫᱟᱜ ᱚᱱᱠᱟ ᱫᱚᱢ ᱞᱚᱜᱚᱱᱚᱜ ᱠᱟᱱᱟ? ᱤᱧᱤᱧ ᱞᱚᱜᱚᱱᱚᱜ ᱠᱟᱱᱟ, ᱟᱢ ᱫᱚ ᱪᱮᱫ ᱮᱢ ᱞᱚᱜᱚᱱᱚᱜ ᱠᱟᱱᱟ? ᱟᱫᱚ ᱪᱮᱫ ᱠᱟᱛᱷᱟᱢ ᱦᱚᱦᱚ ᱟᱹᱫᱤᱧ ᱛᱟᱦᱮᱸᱫ? ᱟᱸᱡᱚᱢ ᱢᱮ ᱵᱟᱝᱨᱩ᱾ ᱦᱮᱸ᱾ ᱭᱟ, ᱪᱮᱫ ᱤᱧ ᱢᱮᱛᱟᱢᱟ? ᱦᱟᱯᱮ, ᱜᱟᱹᱰᱤ ᱠᱚᱢ ᱟᱫᱚ ᱟᱢ ᱵᱟᱵᱟᱣᱟᱜ ᱜᱟᱹᱰᱤ ᱪᱷᱟᱲᱟ ᱥᱟᱭᱠᱮᱞ ᱪᱷᱟᱹᱲᱤ ᱪᱮᱫ ᱦᱚᱸ ᱵᱟᱹᱱᱩᱜᱼᱟ, ᱠᱷᱟᱹᱞᱤ ᱠᱟᱨᱮ ᱩᱭᱩᱝ ᱵᱟᱲᱟᱭᱮᱫᱼᱟ᱾ ᱵᱩᱡᱷᱟᱹᱣ ᱴᱩᱝᱨᱩ, ᱦᱮᱸ? ᱵᱟᱹᱧ ᱧᱟᱢᱮᱫ ᱢᱮ᱾ ᱵᱩᱡᱷᱟᱹᱣ ᱴᱩᱝᱨᱩ, ᱦᱮᱸ? ᱦᱮᱸ, ᱦᱮᱸ᱾ ᱱᱩᱜ ᱱᱩᱭ ᱥᱟᱲᱟ ᱵᱟᱝᱨᱩ ᱫᱚ ᱟᱹᱰᱤ ᱴᱮᱱᱥᱚᱱ ᱜᱤᱧ ᱧᱮᱞᱮ ᱠᱟᱱᱟ᱾ ᱢᱟᱲᱟᱝ ᱫᱷᱟᱣ ᱯᱩᱭᱥᱟᱹ ᱤᱫᱤ ᱠᱮᱜᱼᱟᱭ, ᱵᱟᱭ ᱮᱢᱟᱫᱤᱧᱟ᱾ ᱦᱮᱸ᱾ ᱵᱩᱡᱷᱟᱹᱣ? ᱟᱹᱰᱤ ᱮᱲᱮ ᱠᱟᱛᱷᱟᱭ ᱞᱟᱹᱭᱮᱜᱼᱟ᱾ ᱮᱱᱛᱮ ᱨᱮᱦᱚᱸ ᱢᱤᱫᱴᱟᱝ ᱯᱟᱹᱛᱭᱟᱹᱣ ᱢᱮᱱᱟᱜ ᱛᱮ ᱢᱤᱫᱴᱟᱝ ᱟᱭᱰᱤᱭᱟ ᱦᱟᱛᱟᱣ ᱵᱟᱠᱷᱨᱟᱧ ᱠᱚᱭ ᱠᱟᱫᱮᱭᱟ᱾ ᱵᱟᱝᱨᱩ, ᱟᱞᱚᱢ ᱤᱭᱟᱹᱭᱟ, ᱛᱤᱱᱟᱹᱜ ᱠᱩᱧ ᱨᱚᱯᱚᱲᱚᱜ ᱠᱚ ᱵᱟᱲᱟᱭᱟᱢ? ᱟᱢ? ᱟᱢ ᱱᱩᱭ ᱥᱟᱢᱟᱝ ᱨᱮ ᱱᱤᱱᱟᱹᱜ ᱮᱢ ᱵᱮᱡᱚᱛᱤᱧᱟ ᱢᱮᱱᱠᱷᱟᱱ ᱤᱧᱟᱹᱜ ᱤᱡᱽᱡᱚᱛ ᱫᱚ ᱛᱟᱦᱮᱱᱟ ᱛᱚ? ᱟᱢ, ᱭᱟ, ᱵᱟᱝᱨᱩ, ᱠᱟᱛᱷᱟ ᱟᱸᱡᱚᱢ ᱢᱮ᱾ ᱱᱩᱭᱟᱜ ᱧᱩᱛᱩᱢ ᱵᱟᱝᱨᱩ ᱦᱩᱭᱩᱜ ᱠᱟᱛᱷᱟ, ᱟᱢᱟᱜ ᱧᱩᱛᱩᱢ ᱵᱟᱝᱨᱩ ᱦᱩᱭᱩᱜ᱾ ᱤᱧ ᱪᱮᱫ ᱠᱷᱟᱹᱛᱤᱨ ᱠᱟᱞᱚᱴ ᱢᱮᱱᱛᱮ ᱠᱚ ᱦᱚᱦᱚᱣᱟᱹᱧ ᱠᱟᱱᱟ? ᱭᱟ, ᱟᱫᱚ ᱪᱮᱫ ᱠᱷᱟᱹᱛᱤᱨ ᱠᱚ ᱦᱚᱦᱚᱣᱟᱢ ᱠᱟᱱᱟ, ᱠᱟᱞᱚᱴ ᱫᱟ? ᱪᱮᱫ ᱠᱷᱟᱹᱛᱤᱨ ᱠᱚ ᱦᱚᱦᱚᱣᱟᱹᱧ ᱠᱟᱱᱟ, ᱵᱟᱲᱟᱭᱟ? ᱦᱮᱸ? ᱭᱟ, ᱤᱧ ᱛᱤᱥ ᱠᱚ ᱧᱩᱛᱩᱢᱤᱧ ᱠᱟᱱ ᱛᱟᱦᱮᱸᱫ, ᱠᱷᱟᱹᱞᱤ ᱠᱟᱞᱚᱴ ᱫᱤᱱ ᱥᱟᱨᱟ ᱜᱮ ᱠᱟᱠᱟ, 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 ᱠᱟᱠᱟ ᱠᱟᱛᱮ ᱟᱹᱪᱩᱨ ᱵᱟᱲᱟᱜ ᱠᱟᱱ ᱛᱟᱦᱮᱸᱫ ᱤᱱᱟᱹ ᱥᱩᱨ ᱨᱮ᱾ ᱢᱩᱪᱟᱹᱫ ᱨᱮᱫᱚ ᱢᱤᱫᱴᱟᱝ ᱜᱚᱲᱚᱢ ᱵᱩᱰᱷᱤ ᱫᱚ ᱵᱟᱭ ᱞᱟᱹᱭ ᱠᱮᱜᱼᱟ, ᱱᱩᱭ ᱫᱚ ᱠᱟᱞᱚᱴ ᱵᱚᱱ ᱧᱩᱛᱩᱢᱮᱭᱟ᱾ ᱠᱟᱞᱚᱴ ᱩᱛᱟᱹᱨ ᱠᱤᱫᱤᱧᱟ ᱠᱚ᱾ ᱢᱟᱱᱮ ᱡᱟᱦᱟᱸᱭ ᱠᱩᱲᱤ ᱟᱸᱡᱚᱢᱮᱫ ᱠᱟᱱᱮ ᱵᱷᱟᱹᱵᱤᱭᱮᱫᱟᱭ ᱱᱩᱭ ᱫᱚ ᱪᱤᱞᱤ ᱠᱟᱱᱟᱭ? ᱠᱟᱞᱚᱴ᱾ ᱠᱟᱞᱚᱴ ᱧᱩᱛᱩᱢ ᱛᱤᱧ ᱠᱟᱞᱚᱴ᱾ ᱟᱪᱪᱷᱟ, ᱡᱟᱦᱟᱸ ᱠᱟᱱ ᱜᱮ, ᱵᱩᱡᱷᱟᱹᱣ ᱴᱩᱝᱨᱩ᱾ ᱟᱢ ᱢᱤᱫᱴᱟᱝ ᱟᱭᱰᱤᱭᱟᱧ ᱠᱩᱞᱤ ᱢᱮᱭᱟ᱾ ᱵᱟᱝᱨᱩ, ᱟᱢ ᱢᱤᱫᱴᱟᱝ ᱟᱭᱰᱤᱭᱟᱧ ᱠᱩᱞᱤ ᱢᱮᱭᱟ᱾ ᱠᱩᱞᱤᱧ ᱢᱮᱭᱟ᱾ ᱦᱮᱸ᱾ ᱢᱟᱲᱟᱝ ᱟᱢ, ᱦᱮᱸ? ᱭᱟ, ᱠᱩᱲᱤ ᱪᱤᱠᱟᱹᱛᱮ ᱟᱢ ᱢᱟ ᱵᱟᱨᱭᱟ ᱯᱮᱭᱟ ᱮᱨᱟ ᱛᱟᱢ, ᱠᱩᱲᱤ ᱪᱤᱠᱟᱹ ᱛᱮᱠᱚ ᱯᱚᱴᱟᱜᱼᱟ ᱞᱟᱹᱭᱟᱹᱧ ᱢᱮᱥᱮ? ᱪᱤᱠᱟᱹᱛᱮ ᱵᱟ? ᱦᱳᱭ᱾ ᱱᱤᱛᱚᱜ ᱛᱚ ᱰᱟᱭᱨᱮᱠᱴ ᱜᱮ᱾ ᱰᱟᱭᱨᱮᱠᱴ? ᱦᱮᱸ᱾ ᱦᱮᱸ? ᱰᱟᱭᱨᱮᱠᱴ ᱪᱟᱞᱟᱣ ᱠᱟᱛᱮ ᱯᱩᱨᱟᱹᱢ ᱪᱚᱜ ᱟᱭᱟ᱾ ᱫᱟᱞ ᱦᱚᱪᱚᱭ ᱞᱟᱹᱜᱤᱫ ᱮᱢ ᱵᱟᱭᱟ᱾ ᱦᱮᱸ, ᱰᱟᱭᱨᱮᱠᱥᱚᱱ ᱫᱚ᱾ ᱰᱟᱭᱨᱮᱠᱴ? ᱦᱮᱸ᱾ ᱢᱟᱱᱮ ᱰᱟᱭᱨᱮᱠᱴ ᱤᱧ ᱥᱮᱱᱚᱜ ᱤᱧ ᱪᱚᱜ ᱩᱛᱟᱹᱨᱟᱭ? ᱦᱮᱸ᱾ ᱮ ᱵᱟᱯ ᱨᱮ, ᱟᱹᱰᱤ, ᱟᱹᱰᱤ ᱰᱮᱧᱡᱟᱨ ᱟᱭᱰᱤᱭᱟ ᱛᱟᱢ ᱭᱟ᱾ ᱮᱭ, ᱱᱩᱭ ᱫᱚ ᱵᱟᱭ ᱵᱟᱲᱟᱭᱟ, ᱱᱩᱭ ᱫᱚ ᱵᱟᱭ ᱵᱟᱲᱟᱭᱟ, ᱱᱩᱭ ᱫᱚ ᱵᱟᱭ ᱵᱟᱲᱟᱭᱟ᱾ ᱰᱟᱭᱨᱮᱠᱴ ᱫᱚ ᱵᱟᱝ ᱜᱟᱱᱚᱜᱼᱟ᱾ ᱠᱩᱥᱤᱭᱟᱜ ᱱᱚᱝᱠᱟ ᱫᱚ ᱫᱟᱞ ᱢᱮᱭᱟ, ᱫᱟᱞ ᱢᱮᱭᱟ᱾ ᱫᱟᱞ ᱡᱚᱢ ᱵᱩᱫᱷᱤ᱾ ᱟᱪᱪᱷᱟ, ᱤᱧ ᱢᱤᱫᱴᱤᱡ, ᱤᱧ ᱱᱤᱛᱚᱜ ᱤᱧ ᱪᱚᱜ ᱟᱢᱟ, ᱫᱟᱞ ᱧᱟᱢ ᱥᱮ ᱵᱟᱝ? ᱚᱱᱟ ᱢᱟ ᱠᱟᱛᱷᱟ ᱜᱮ, ᱦᱟᱯᱮᱧ ᱠᱩᱞᱤ ᱧᱚᱜ ᱞᱮᱜᱮ᱾ ᱟᱢ ᱡᱮ ᱟᱹᱜᱩ ᱠᱟᱜ ᱠᱤᱱ ᱫᱚ ᱵᱟᱨᱭᱟ, ᱩᱱᱠᱤᱱ ᱫᱚ ᱰᱟᱭᱨᱮᱠᱴ ᱛᱮᱜᱮ? ᱦᱳᱭ, ᱰᱟᱭᱨᱮᱠᱴ ᱛᱮᱜᱮ᱾ ᱤᱭᱟᱹ ᱩᱛᱟᱹᱨᱟᱜ ᱢᱤᱭᱟᱹᱧ, ᱡᱟᱸᱜᱟ ᱫᱷᱩᱲᱤᱧ ᱥᱟᱵ ᱛᱟᱢᱟ, ᱵᱟᱠᱷᱟᱡ ᱯᱷᱟᱹᱥᱤᱭᱟᱹ ᱩᱛᱟᱹᱨᱟᱜ ᱢᱤᱭᱟᱹᱧ ᱭᱟ ᱴᱩᱝᱨᱩ᱾ ᱟᱪᱪᱷᱟ ᱵᱟᱝᱨᱩ, ᱢᱟ ᱟᱢ ᱞᱟᱹᱭ ᱢᱮ, ᱟᱢᱟᱜ ᱟᱭᱰᱤᱭᱟ ᱪᱮᱫ? ᱦᱮᱸ᱾ ᱤᱧᱟᱹᱜ ᱟᱭᱰᱤᱭᱟ ᱫᱚ? ᱦᱮᱸ, ᱪᱤᱠᱟᱹ ᱛᱮᱠᱚ ᱯᱚᱴᱟᱜᱼᱟ? ᱤᱧ ᱵᱟᱹᱧ ᱵᱟᱲᱟᱭᱟ, ᱤᱧ ᱵᱟᱹᱧ ᱵᱟᱲᱟᱭᱟ, ᱤᱧ ᱵᱟᱹᱧ ᱵᱟᱲᱟᱭᱟ᱾ ᱪᱚᱞᱚ, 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 ᱟᱢ ᱢᱟ ᱵᱟᱢ ᱵᱟᱲᱟᱭᱟ᱾ ᱜᱮᱨᱤ᱾ ᱛᱚᱠᱚᱡ ᱤᱭᱟᱹ ᱜᱚᱫ ᱠᱟᱜ ᱛᱟᱢᱟ ᱞᱟᱝ ᱵᱚᱦᱚᱜ ᱠᱚ, ᱵᱟᱲᱟᱭᱟᱢ? ᱦᱮᱸ? ᱜᱮᱨ ᱠᱮᱪᱟᱜ ᱜᱚᱫ ᱠᱟᱜ ᱛᱟᱢᱟ ᱞᱟᱝ᱾ ᱵᱟᱭ ᱯᱚᱴᱟᱣ ᱠᱟᱜ ᱠᱚᱣᱟᱭ, ᱵᱟᱭ ᱵᱟᱲᱟᱭᱟ, ᱠᱷᱟᱹᱞᱤ ᱞᱟᱹᱭᱮᱜᱼᱟᱭ ᱰᱟᱭᱨᱮᱠᱴ ᱛᱮᱫᱚ ᱠᱚ ᱪᱚᱜᱼᱟ᱾ ᱧᱮᱞᱮ ᱢᱮ, ᱧᱮᱞᱮ ᱢᱮ, ᱴᱩᱝᱨᱩᱣᱟᱜ ᱠᱟᱛᱷᱟ ᱟᱸᱡᱚᱢ ᱢᱮ᱾ ᱱᱩᱭ ᱴᱷᱤᱠ ᱠᱟᱛᱷᱟᱭ ᱞᱟᱹᱭ ᱠᱟᱜᱼᱟ, ᱰᱟᱭᱨᱮᱠᱴ ᱜᱮᱠᱚ ᱠᱩᱥᱤᱭᱟᱜᱼᱟ ᱱᱮᱛᱟᱨ ᱫᱚ᱾ ᱱᱮᱛᱟᱨ ᱫᱚ ᱚᱱᱟ ᱦᱟᱭ ᱦᱮᱞᱳ ᱥᱮ ᱪᱤᱴᱷᱤ ᱛᱮ ᱥᱮ ᱟᱭ ᱞᱟᱵᱷ ᱭᱩ ᱢᱮᱱ, ᱩᱱᱟᱹᱜ ᱫᱚ ᱦᱟᱱᱛᱮ ᱱᱟᱛᱮ ᱪᱟᱞᱟᱣ ᱫᱚ ᱵᱟᱭ ᱴᱷᱤᱠ ᱠᱟᱱᱟ᱾ ᱟᱪᱪᱷᱟ᱾ ᱥᱮᱱᱚᱜ ᱢᱮ ᱰᱟᱭᱨᱮᱠᱴ ᱱᱚᱣᱟ᱾ ᱥᱮ ᱵᱟᱝ? ᱦᱚᱸ᱾ ᱜᱟᱱᱚᱜᱼᱟ ᱵᱷᱟᱭ? ᱜᱟᱱᱚᱜᱼᱟ᱾ ᱴᱷᱤᱠ ᱜᱮᱭᱟ᱾ ᱮᱭ, ᱢᱤᱫᱴᱤᱡ ᱠᱟᱛᱷᱟ᱾ ᱡᱩᱫᱤ ᱰᱟᱭᱨᱮᱠᱴ ᱛᱮ ᱤᱧᱟᱹᱜ ᱠᱟᱹᱢᱤ ᱦᱩᱭᱱᱟ, ᱦᱚᱸ᱾ ᱦᱩᱭᱱᱟ? ᱦᱚᱸ᱾ ᱟᱢ ᱡᱟᱦᱟᱱᱟᱜ ᱮᱢ ᱠᱷᱚᱡᱟ, ᱚᱱᱟᱜᱤᱧ ᱮᱢᱟᱢ ᱛᱟᱞᱟᱝᱟ᱾ ᱦᱩᱭᱱᱟ? ᱦᱚᱸ, ᱴᱷᱤᱠ᱾ ᱟᱨ ᱟᱢ? ᱤᱧ ᱢᱤᱫᱴᱤᱡ ᱱᱚᱢᱵᱚᱨ ᱮᱢᱟᱹᱧ ᱵᱤᱱ᱾ ᱟᱢ ᱫᱚ ᱛᱟᱭᱚᱢ ᱛᱮ᱾ ᱤᱧ ᱢᱟᱲᱟᱝ ᱤᱧᱟᱹᱜ ᱠᱟᱹᱢᱤ ᱦᱩᱭ ᱞᱮᱱ ᱜᱮ, ᱛᱟᱯᱚᱨᱮ ᱟᱹᱵᱤᱱᱟᱜ ᱠᱟᱹᱢᱤ᱾ ᱤᱧᱟᱹᱜ ᱚᱱᱟ ᱠᱷᱟᱹᱛᱤᱨ ᱜᱮ ᱵᱟᱠᱚ ᱯᱚᱴᱟᱜ ᱠᱟᱱᱟ᱾ ᱚᱱᱟ ᱠᱷᱟᱹᱛᱤᱨ, ᱦᱮᱸ? ᱱᱩᱭ ᱡᱮ ᱵᱟᱭ ᱟᱹᱲᱤᱥᱚᱜ ᱠᱟᱱ ᱫᱚ, ᱱᱩᱭ ᱱᱚᱝᱠᱟ ᱠᱷᱟᱹᱛᱤᱨ ᱨᱮ ᱯᱚᱴᱟᱭᱮᱫ ᱠᱚᱣᱟᱭ᱾ ᱟᱢ ᱵᱟᱝᱨᱩ ᱦᱩᱭ ᱟᱛᱮᱫ ᱵᱟᱢ ᱯᱚᱴᱟᱣ ᱫᱟᱲᱮᱭᱟᱠᱚ ᱠᱟᱱᱟ᱾ ᱴᱷᱤᱠ ᱜᱮᱭᱟ, ᱱᱤᱭᱟᱹ ᱜᱮ ᱛᱟᱵᱚᱱ ᱠᱟᱛᱷᱟ ᱛᱮᱦᱮᱧᱟᱜ ᱫᱚ, ᱵᱩᱡᱷᱟᱹᱣ? ᱛᱮᱦᱮᱧᱟᱜ ᱠᱟᱛᱷᱟ ᱫᱚ ᱱᱤᱭᱟᱹ ᱜᱮ᱾ ᱫᱩᱥᱨᱟᱹ ᱵᱚᱱ ᱧᱮᱯᱮᱞᱟ, ᱛᱤᱱ ᱡᱚᱠᱷᱟ ᱤᱧᱤᱧ ᱯᱚᱴᱟᱣ ᱦᱩᱭ ᱠᱚᱣᱟ, ᱤᱱᱟᱹ ᱯᱚᱨᱮ ᱯᱟᱨᱴᱤ ᱦᱟᱸᱜ ᱤᱧ ᱮᱢᱟ ᱵᱤᱱᱟ, ᱤᱱ ᱦᱤᱞᱳᱜ ᱦᱤᱡᱩᱜ ᱵᱤᱱ᱾ ᱢᱟ ᱛᱚᱵᱮ, ᱦᱮᱸ? ᱮ ᱵᱟᱯ ᱨᱮ, ᱟᱹᱰᱤ ᱪᱮᱦᱨᱟ ᱠᱩᱲᱤ ᱫᱚ᱾ ᱯᱚᱴᱟᱣ ᱩᱛᱟᱹᱨᱚᱜᱼᱟᱭ ᱱᱩᱭ ᱫᱚ᱾ ᱞᱟᱹᱭᱤᱱᱮ ᱤᱢᱟᱹᱧ ᱠᱟᱱᱟᱭ ᱴᱷᱤᱠ᱾ ᱢᱩᱞᱩᱡ ᱢᱮᱥᱟᱭ ᱞᱟᱸᱫᱟᱭᱮᱜᱼᱟᱭ᱾ ᱱᱚᱝᱠᱟᱛᱮ ᱯᱟᱨᱚᱢᱚᱜ ᱡᱚᱠᱷᱟ ᱯᱩᱨᱟᱹ ᱩᱵ ᱮ ᱟᱹᱪᱩᱨ ᱠᱮᱜᱼᱟᱭ ᱜᱷᱟᱭ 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 ᱜᱷᱟᱭ᱾ ᱢᱮᱱᱫᱚ ᱤᱧᱟᱹᱜ ᱫᱤᱞ ᱯᱩᱨᱟᱹᱭ ᱟᱹᱪᱩᱨ ᱩᱛᱟᱹᱨ ᱠᱮᱜᱼᱟᱭ᱾ ᱦᱟᱯᱮᱧ ᱯᱟᱸᱡᱟ ᱞᱮᱜᱮ᱾ ᱱᱩᱭ ᱫᱚᱭ ᱯᱚᱴᱟᱜ ᱜᱮᱭᱟ ᱴᱷᱤᱠ᱾ ᱱᱩᱭ ᱴᱷᱮᱡ ᱜᱮ ᱚᱱᱟ ᱰᱟᱭᱨᱮᱠᱴ ᱯᱞᱟᱱ ᱫᱚᱧ ᱮᱯᱞᱟᱭᱟ᱾ ᱴᱩᱢᱨᱟᱜ ᱠᱟᱛᱷᱟ ᱫᱚ ᱥᱟᱹᱨᱤ ᱜᱮᱭᱟ᱾ ᱥᱟᱭ ᱥᱟᱭ ᱥᱟᱨᱦᱟᱣ᱾ ᱯᱩᱨᱟᱹᱭ ᱯᱚᱴᱟᱣ ᱩᱛᱟᱹᱨ ᱮᱱᱟ᱾ ᱴᱩᱝᱨᱩ ᱟᱨ ᱵᱟᱝᱨᱩ ᱩᱱᱠᱤᱱ ᱦᱚᱸ ᱥᱟᱨᱦᱟᱣ᱾ ᱯᱩᱨᱟᱹᱭ ᱯᱚᱴᱟᱣ ᱩᱛᱟᱹᱨ ᱮᱱᱟ᱾ ᱢᱟᱲᱟᱝ ᱥᱮᱱᱮ ᱥᱮᱱ ᱟᱠᱟᱱᱟᱭ᱾ ᱯᱟᱸᱡᱟ ᱤᱫᱤᱭᱮᱭᱟᱹᱧ ᱯᱟᱹᱪᱷᱞᱟᱹ ᱯᱟᱹᱪᱷᱞᱟᱹ ᱛᱮ᱾ ᱯᱩᱨᱟᱹ ᱰᱟᱭᱨᱮᱠᱴ ᱯᱟᱹᱪᱷᱞᱟᱹ ᱠᱷᱚᱱᱤᱧ ᱥᱮᱱᱚᱜᱼᱟ ᱟᱨᱤᱧ ᱦᱟᱹᱲᱩᱵ ᱩᱛᱟᱹᱨᱮᱭᱟ᱾ ᱪᱚᱜ ᱩᱛᱟᱹᱨᱮᱭᱟᱹᱧ᱾ ᱳᱦᱳ ᱨᱮ, ᱛᱮᱦᱮᱧᱟᱜ ᱡᱟᱦᱟᱸ ᱨᱟᱹᱥᱠᱟᱹ ᱵᱩᱡᱷᱟᱹᱜ ᱠᱟᱱᱟ ᱥᱮ, ᱛᱤᱥ ᱦᱚᱸ ᱵᱟᱹᱧ ᱧᱟᱢ ᱠᱟᱜᱼᱟ ᱱᱚᱝᱠᱟᱱ ᱨᱟᱹᱥᱠᱟᱹ ᱫᱚ᱾ ᱥᱟᱭ ᱥᱟᱭ ᱥᱟᱨᱦᱟᱣ ᱪᱚᱴ ᱪᱟᱸᱫᱚ, ᱦᱟᱯᱮᱧ ᱯᱟᱸᱡᱟ ᱞᱮᱜᱮ᱾ ᱭᱟ, ᱚᱠᱟ ᱥᱚᱢᱚᱭ ᱫᱟᱹᱲ ᱮᱱᱟ? ᱟᱹᱰᱤ ᱢᱩᱥᱠᱤᱞ ᱠᱟᱛᱷᱟ᱾ ᱦᱮᱸ? ᱚᱠᱟ ᱥᱮᱱᱮ ᱪᱟᱞᱟᱣᱮᱱᱟ ᱟᱫ ᱠᱮᱫᱮ ᱫᱚ? ᱮ ᱵᱟᱯ ᱨᱮ, ᱟᱹᱰᱤ ᱢᱟᱨᱟᱝ ᱪᱟᱱᱚᱥ ᱛᱟᱦᱮᱸ ᱠᱟᱱ ᱫᱚ᱾ ᱱᱚᱜᱼᱚᱭ ᱱᱚᱣᱟ ᱚᱲᱟᱜ ᱮ ᱵᱚᱞᱚ ᱟᱠᱟᱱᱟ᱾ ᱦᱟᱯᱮ, ᱱᱚᱸᱰᱮᱧ ᱵᱚᱞᱚ ᱞᱮᱱ ᱜᱮ᱾ ᱚᱠᱚᱭ ᱠᱟᱱᱟᱢ ᱟᱢ ᱫᱚ? ᱦᱮᱸ? ᱚᱠᱚᱭ ᱠᱟᱱᱟᱢ? ᱚᱠᱚᱭ ᱠᱟᱱᱟᱢ? ᱱᱚᱰᱮ ᱪᱮᱫ ᱪᱤᱠᱟᱹᱢ ᱦᱮᱡ ᱟᱠᱟᱱᱟ? ᱤᱧ ᱫᱚ ᱱᱩᱭᱤᱧ ᱠᱩᱥᱤᱭᱟᱭ ᱠᱟᱱᱟ᱾ ᱱᱩᱭᱮᱢ ᱠᱩᱥᱤᱭᱟᱭ ᱠᱟᱱᱟ? ᱦᱳᱭ᱾ ᱱᱩᱭ ᱫᱚ ᱤᱧ ᱵᱟᱹᱦᱩ ᱫᱚ ᱵᱟᱢ ᱧᱮᱞ ᱧᱟᱢ? ᱵᱟᱹᱦᱩ ᱠᱟᱱᱟᱭ? ᱱᱩᱭ ᱢᱟ ᱰᱟᱺᱜᱩᱣᱟᱹ ᱠᱩᱲᱤ ᱠᱟᱱᱟᱭ, ᱫᱚᱛᱚ ᱰᱨᱮᱥ ᱮ ᱦᱚᱨᱚᱜ ᱠᱟᱜᱼᱟ᱾ ᱰᱟᱺᱜᱩᱣᱟᱹ ᱠᱩᱲᱤ ᱮᱱᱟ ᱢᱮᱱᱛᱮ ᱱᱮᱛᱟᱨ ᱫᱚ ᱫᱚᱛᱚ ᱫᱚ ᱵᱟᱠᱚ ᱦᱚᱨᱚᱜ ᱜᱮᱭᱟ, ᱱᱮᱛᱟᱨ ᱫᱚ ᱰᱟᱺᱜᱩᱣᱟᱹ ᱠᱩᱲᱤ ᱫᱚ᱾ ᱥᱟᱹᱨᱤ ᱜᱮ ᱟᱢ ᱵᱟᱹᱦᱩ ᱠᱟᱱᱟᱭ? ᱵᱟᱝ ᱯᱟᱹᱛᱭᱟᱹᱜ ᱠᱟᱱᱟ, ᱚᱱᱠᱟ ᱧᱮᱞᱤᱧ ᱠᱟᱱᱟᱢ ᱦᱩᱰᱤᱧ ᱦᱩᱰᱤᱧ᱾ ᱦᱳᱭ᱾ ᱱᱩᱭ ᱫᱚ ᱤᱧ ᱵᱟᱹᱦᱩ ᱠᱟᱱᱟᱭ᱾ ᱵᱩᱡᱷᱟᱹᱣ ᱥᱮ ᱵᱚᱭᱦᱟ, ᱦᱩᱰᱤᱧ ᱢᱟᱨᱟᱝ ᱫᱟᱫᱟ, ᱵᱟᱝᱟ, ᱧᱮᱞ ᱛᱮᱢᱟ ᱦᱩᱰᱤᱧᱮᱢ ᱧᱮᱞᱚᱜ ᱠᱟᱱᱟ, ᱟᱨ ᱵᱟᱯᱞᱟ ᱟᱠᱟᱱ ᱠᱷᱟᱱ ᱢᱟᱧ ᱫᱟᱫᱟᱢ ᱠᱟᱱᱟ᱾ ᱟᱫᱚ ᱧᱮᱞ ᱦᱩᱰᱤᱧ ᱢᱟᱨᱟᱝ ᱫᱟᱫᱟ, ᱟᱫᱚ ᱵᱟᱹᱧ ᱴᱷᱤᱠᱟᱹ ᱞᱮᱫᱮᱭᱟ, ᱟᱢ ᱵᱟᱹᱦᱩ ᱜᱮ ᱯᱟᱹᱪᱷᱞᱟᱹ ᱠᱷᱚᱱᱤᱧ ᱦᱟᱹᱲᱩᱵ ᱠᱮᱫᱮᱭᱟ᱾ ᱟᱫᱚ ᱱᱤᱛ ᱟᱹᱱᱤᱧ ᱴᱷᱤᱠᱟᱹᱭᱮᱜᱼᱟ, ᱱᱚᱜᱼᱚᱭ ᱥᱟᱝᱠᱷᱟ ᱠᱚ ᱟᱨᱦᱚᱸ ᱢᱚᱞᱚᱝ ᱨᱮ ᱥᱤᱸᱫᱩᱨ ᱟᱠᱟᱱᱟᱭ᱾ ᱟᱫᱚ ᱪᱮᱫ ᱞᱟᱝ ᱪᱤᱠᱟᱹᱭᱟ? ᱪᱮᱫ ᱞᱟᱝ ᱪᱤᱠᱟᱹᱭᱟ, ᱦᱮᱸ? ᱦᱩᱭ ᱢᱟ ᱦᱩᱭ ᱠᱚᱨᱟ ᱛᱟᱠᱚ᱾ ᱦᱮᱡ ᱠᱟᱛᱮᱢ ᱦᱟᱹᱲᱩᱵ ᱠᱚᱣᱟ ᱦᱟᱹᱱᱤ ᱱᱟᱹᱭ ᱵᱟᱹᱦᱩ ᱠᱩᱲᱤ, ᱟᱹᱰᱤ ᱪᱚᱨᱚᱠᱮᱢ ᱵᱩᱡᱷᱟᱹᱣᱟ᱾ ᱵᱟᱝᱟ, ᱤᱧ ᱫᱚ ᱰᱟᱺᱜᱩᱣᱟᱹ ᱠᱩᱲᱤ ᱵᱷᱟᱹᱵᱤ ᱠᱟᱛᱮ ᱰᱟᱭᱨᱮᱠᱴ ᱠᱟᱛᱷᱟᱧ ᱵᱟᱰᱟᱭᱟ ᱥᱮ᱾ ᱟᱫᱚ ᱢᱟᱲᱟᱝ ᱮᱢ ᱧᱮᱞᱮᱭᱟ ᱥᱮ? ᱧᱮᱞ ᱛᱟᱭᱟ ᱥᱮ? ᱛᱤᱨᱮ ᱦᱚᱨᱚᱜ ᱟᱠᱟᱫ? ᱵᱟᱝᱟ, ᱤᱧ ᱧᱮᱞ ᱠᱟᱫᱮᱭᱟ, ᱱᱚᱛᱮ ᱦᱮᱡ ᱮᱱᱟ ᱤᱧᱤᱡ ᱫᱩᱞᱟᱹᱲ ᱜᱟᱛᱮ, ᱵᱩᱡᱷᱟᱹᱣ᱾ ᱟᱢᱤᱡ ᱫᱩᱞᱟᱹᱲ ᱜᱟᱛᱮ? ᱦᱳᱭ᱾ ᱚᱠᱟᱨᱮᱢ ᱫᱩᱞᱟᱹᱲ ᱜᱟᱛᱮ ᱠᱮᱫᱮᱭᱟ? ᱥᱟᱵᱮ ᱢᱮ᱾ ᱮ ᱜᱚ, ᱥᱟᱵᱮ ᱢᱮ, ᱦᱮᱸ, ᱪᱤᱠᱟᱹ, ᱪᱤᱠᱟᱹᱧ?